ᱦᱟᱭ ᱯᱷᱨᱮᱱᱰᱥ, ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱠᱚᱝᱠᱟ ᱠᱩᱠᱞᱤ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱨᱟᱹᱥᱠᱟᱹ ᱯᱮ ᱵᱩᱡᱷᱟᱹᱣ ᱠᱷᱟᱱ ᱫᱚ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱠᱚᱝᱠᱟ ᱠᱩᱠᱞᱤ ᱵᱷᱤᱰᱤᱭᱳ ᱵᱚᱱ ᱧᱮᱞ ᱧᱚᱜ ᱞᱮᱜᱮ᱾ ᱵᱟᱯ ᱨᱮ, ᱵᱚᱲᱚ ᱢᱩᱥᱠᱤᱞ ᱨᱤᱧ ᱯᱟᱲᱟᱣᱮᱱᱟ᱾ ᱛᱮᱦᱮᱧ ᱫᱚ ᱵᱤᱸᱰᱟᱹ ᱜᱚᱜ ᱠᱚᱲᱟ ᱠᱚᱫᱚᱧ ᱧᱟᱢ ᱠᱚᱣᱟ ᱥᱮ ᱵᱟᱝᱟ? ᱵᱟᱠᱷᱟᱡ ᱢᱟ ᱮᱠᱞᱟ ᱛᱮ ᱜᱚᱜ ᱜᱚᱜ ᱛᱮ ᱢᱩᱥᱠᱤᱞ ᱪᱟᱵᱟᱜ ᱟᱹᱧ ᱦᱟᱸᱜ᱾ ᱚᱠᱟᱨᱤᱧ ᱧᱟᱢ ᱠᱚᱣᱟ? ᱴᱚᱞᱟ ᱯᱟᱲᱟ ᱨᱤᱱ ᱠᱚᱲᱟ ᱠᱚᱫᱚ ᱠᱚ ᱚᱠᱟ ᱪᱟᱵᱟᱭᱮᱱᱟ? ᱦᱟᱯᱮᱧ ᱧᱮᱞ ᱧᱚᱜ ᱞᱮᱠᱚ ᱜᱮ᱾ ᱮ ᱯᱚᱴᱨᱟ, ᱮ ᱯᱚᱴᱨᱟ, ᱭᱟ ᱟᱸᱡᱚᱢ ᱢᱮᱥᱮ, ᱟᱸᱡᱚᱢ ᱢᱮ᱾ ᱫᱮᱞᱟ, ᱫᱮᱞᱟ, ᱥᱩᱨ ᱛᱮ ᱦᱤᱡᱩᱜ ᱢᱮ, ᱟᱢ ᱥᱟᱞᱟᱜ ᱠᱟᱹᱴᱤᱡ ᱨᱚᱯᱚᱲ ᱢᱮᱱᱟᱜᱼᱟ᱾ ᱤᱧ ᱥᱩᱨ ᱛᱮ ᱦᱤᱡᱩᱜ ᱢᱮ ᱫᱮ᱾ ᱪᱮᱫ ᱭᱟ ᱴᱷᱩᱢᱯᱩ ᱫᱟ, ᱚᱱᱠᱟ ᱫᱚᱢ ᱦᱚᱦᱚᱧ ᱠᱟᱱᱟ? ᱤᱧ ᱫᱚ ᱪᱮᱫ ᱟᱹᱰᱤ ᱢᱟᱨᱟᱝ ᱮᱢ ᱫᱚᱨᱠᱟᱨᱟᱹᱧ ᱠᱟᱱᱟ ᱥᱮ? ᱟᱞᱚᱢ ᱞᱟᱹᱭᱟ ᱯᱚᱴᱨᱟ ᱚᱱᱟ ᱠᱟᱛᱷᱟ, ᱫᱚᱨᱠᱟᱨ ᱢᱟᱱᱮ ᱟᱹᱰᱤ ᱢᱟᱨᱟᱝ ᱤᱧ ᱫᱚᱨᱠᱟᱨᱟᱢ ᱠᱟᱱᱟ, ᱟᱹᱰᱤ ᱜᱮ ᱞᱟᱹᱠᱛᱤ᱾ ᱛᱮᱦᱮᱧ ᱟᱞᱮ ᱚᱲᱟᱜ ᱛᱮ ᱟᱢ ᱵᱤᱸᱰᱟᱹ ᱜᱚᱜ ᱪᱟᱞᱟᱣ ᱛᱮ ᱦᱩᱭᱟᱢᱟ, ᱵᱩᱡᱷᱟᱹᱣ? ᱮᱭᱟ ᱴᱷᱩᱢᱯᱩ ᱫᱟ, ᱟᱫᱚ ᱟᱢ ᱫᱚ ᱜᱚᱜ ᱫᱚ ᱵᱟᱢ ᱵᱟᱰᱟᱭ ᱛᱮ? ᱮᱭᱟ ᱯᱚᱴᱨᱟ, ᱜᱚᱜ ᱫᱩᱧ ᱵᱟᱰᱟᱭ ᱜᱮᱭᱟ, ᱢᱮᱱᱠᱷᱟᱱ ᱟᱢ ᱫᱚ ᱛᱮᱦᱮᱧ ᱫᱚ ᱢᱩᱞᱤᱭᱟᱹ ᱟᱠᱟᱨ ᱛᱤᱧ ᱤᱫᱤ ᱢᱮᱭᱟ᱾ ᱟᱢ ᱡᱩᱫᱤ ᱛᱮᱦᱮᱧ ᱵᱤᱸᱰᱟᱹ ᱜᱚᱜ ᱮᱢ ᱥᱮᱱᱚᱜᱼᱟ ᱟᱞᱮ ᱚᱲᱟᱜ ᱛᱮ, ᱛᱚᱵᱮ ᱫᱚ 300 ᱴᱟᱠᱟ ᱢᱩᱡᱽᱨᱤᱧ ᱮᱢᱟᱢᱟ, ᱵᱩᱡᱷᱟᱹᱣ? ᱟᱪᱪᱷᱟ ᱴᱷᱩᱢᱯᱩ ᱫᱟ, ᱵᱤᱸᱰᱟᱹ ᱡᱩᱫᱤ ᱜᱚᱜ ᱠᱟᱛᱮ ᱤᱧ ᱤᱫᱤᱭᱟ, 300 ᱴᱟᱠᱟᱢ ᱤᱢᱟᱹᱧᱟ᱾ ᱡᱩᱫᱤ ᱜᱚᱦᱚᱲ ᱠᱟᱛᱮ ᱤᱧ ᱤᱫᱤᱭᱟ, ᱛᱤᱱᱟᱹᱜ ᱴᱟᱠᱟᱢ ᱤᱢᱟᱹᱧ ᱛᱮ? ᱫᱷᱟᱹᱴ ᱥᱟᱲᱟ, ᱟᱹᱰᱤ ᱚᱡᱚᱵᱤᱭᱟᱢ ᱨᱚᱲᱮᱫ ᱫᱚ ᱯᱚᱴᱨᱟ᱾ ᱮᱭᱟ, ᱵᱤᱸᱰᱟᱹ ᱫᱚ ᱜᱚᱜ ᱠᱟᱛᱮᱫ ᱜᱮᱠᱚ ᱤᱫᱤᱭᱟ, ᱜᱚᱦᱚᱲ ᱠᱟᱛᱮᱢ ᱤᱫᱤᱭ ᱠᱷᱟᱱ ᱦᱩᱲᱩ ᱫᱚ ᱵᱟᱝ ᱧᱩᱨ ᱪᱟᱵᱟᱜᱼᱟ? ᱳ, ᱥᱟᱹᱨᱤ ᱜᱮᱛᱚ, ᱦᱩᱲᱩ ᱢᱟ ᱧᱩᱨ ᱪᱟᱵᱟᱜᱼᱟ᱾ ᱛᱚᱵᱮ ᱫᱤᱯᱤᱞ ᱠᱟᱛᱮ ᱤᱧ ᱤᱫᱤᱭᱟ, ᱛᱤᱱᱟᱹᱜ ᱴᱟᱠᱟᱢ ᱤᱢᱟᱹᱧ ᱛᱮ? ᱭᱟ ᱯᱚᱴᱨᱟ, ᱟᱢ ᱫᱚ ᱠᱚᱲᱟ ᱠᱟᱱᱟᱢ, ᱠᱚᱲᱟ ᱫᱚ ᱵᱤᱸᱰᱟᱹ ᱠᱚ ᱜᱚᱜᱟ, ᱟᱨ ᱫᱤᱯᱤᱞ ᱠᱷᱟᱱ ᱫᱚ ᱠᱩᱲᱤ ᱠᱚ ᱫᱤᱯᱤᱞᱟ, ᱟᱨ ᱠᱩᱲᱤᱭᱟᱜ ᱢᱩᱡᱽᱨᱤ ᱫᱚ ᱱᱟᱥᱮᱱᱟᱜ ᱠᱚᱢ ᱧᱚᱜ ᱜᱮ ᱛᱟᱦᱮᱸ ᱠᱚᱜᱼᱟ, ᱵᱩᱡᱷᱟᱹᱣ ᱠᱮᱜᱼᱟᱢ? ᱟᱪᱪᱷᱟ ᱴᱷᱩᱢᱯᱩ ᱫᱟ, ᱠᱚᱲᱟ ᱢᱟᱠᱚ ᱜᱚᱜᱟ ᱟᱨ ᱠᱩᱲᱤ ᱢᱟᱠᱚ ᱫᱤᱯᱤᱞᱟ, ᱛᱚᱵᱮ ᱜᱤᱫᱽᱨᱟᱹ ᱫᱚᱠᱚ ᱪᱤᱠᱟᱹᱭ ᱛᱮ? ᱫᱷᱟᱹᱴ ᱥᱟᱲᱟ ᱯᱚᱴᱨᱟ, ᱟᱢ ᱫᱚ ᱵᱟᱹᱧ ᱵᱩᱡᱷᱟᱹᱣ ᱦᱚᱪᱚ ᱫᱟᱲᱮᱭᱟᱢᱟ᱾ ᱮᱭᱟ, ᱠᱚᱲᱟ ᱠᱚ ᱠᱩᱲᱤ ᱠᱚ ᱱᱩᱠᱩ ᱠᱚᱫᱚ ᱵᱟᱹᱫᱽ ᱠᱚ ᱥᱮᱱᱚᱜᱼᱟ, ᱜᱤᱫᱽᱨᱟᱹ ᱠᱚᱫᱚ ᱵᱟᱹᱫᱽ ᱫᱚ ᱵᱟᱝ ᱠᱚ ᱥᱮᱱᱚᱜᱼᱟ, ᱵᱩᱡᱷᱟᱹᱣ? ᱟᱫᱚ ᱴᱷᱩᱢᱯᱩ ᱫᱟ, ᱜᱤᱫᱽᱨᱟᱹ ᱡᱩᱫᱤ ᱵᱟᱹᱫᱽ ᱥᱮᱱ ᱵᱟᱝ ᱠᱚ ᱥᱮᱱᱚᱜᱼᱟ, ᱛᱚᱵᱮ ᱫᱚ ᱪᱮᱫ ᱰᱟᱹᱦᱤ ᱥᱮᱱ ᱠᱚ ᱥᱮᱱᱚᱜᱼᱟ? ᱮᱭᱟ ᱯᱚᱴᱨᱟ, ᱜᱤᱫᱽᱨᱟᱹ ᱰᱟᱹᱦᱤ ᱥᱮᱱ ᱠᱚ ᱥᱮᱱᱚᱜᱼᱟ ᱥᱮ ᱵᱟᱹᱫᱽ ᱥᱮᱱ ᱠᱚ ᱥᱮᱱᱚᱜᱼᱟ, ᱚᱱᱟ ᱠᱟᱛᱷᱟ ᱫᱚ ᱪᱮᱫᱟᱜ ᱮᱢ ᱞᱟᱹᱭᱮᱜᱼᱟ ᱢᱟᱥᱮ? ᱵᱚᱦᱚᱜ ᱮᱢ ᱠᱷᱟᱨᱟᱯ ᱪᱟᱵᱟᱭᱮᱫ ᱛᱤᱧᱟ᱾ ᱟᱢ ᱵᱤᱸᱰᱟᱹ ᱜᱚᱜ ᱮᱢ ᱥᱮᱱᱚᱜᱼᱟ ᱥᱮ ᱵᱟᱝᱟ, ᱚᱱᱟ ᱞᱟᱹᱭᱟᱹᱧ ᱢᱮ ᱥᱟᱯᱷᱟ ᱥᱟᱯᱷᱟ᱾ ᱟᱪᱪᱷᱟ ᱴᱷᱩᱢᱯᱩ ᱫᱟ, ᱥᱟᱯᱷᱟ ᱥᱟᱯᱷᱟ ᱜᱮ ᱟᱸᱡᱚᱢ ᱥᱟᱱᱟᱭᱮᱫ ᱢᱮᱭᱟ, ᱡᱚᱸᱫᱽᱨᱟ ᱡᱚᱸᱫᱽᱨᱟᱧ ᱞᱟᱹᱭᱟᱢ ᱠᱷᱟᱱ ᱫᱚ ᱵᱟᱢ ᱟᱸᱡᱚᱢ ᱛᱮ? ᱮ ᱯᱚᱴᱨᱟ, ᱵᱚᱦᱚᱜ ᱮᱢ ᱠᱷᱟᱨᱟᱯᱮᱫ ᱛᱤᱧᱟ᱾ ᱧᱮᱞ ᱢᱮ, ᱵᱚᱦᱚᱜ ᱠᱚ ᱞᱚᱞᱚ ᱪᱟᱵᱟᱭᱮᱱ ᱛᱤᱧᱟ᱾ ᱟᱢ ᱛᱮᱦᱮᱧ ᱵᱤᱸᱰᱟᱹ ᱜᱚᱜ ᱮᱢ ᱥᱮᱱᱚᱜᱼᱟ ᱥᱮ ᱵᱟᱝᱟ ᱟᱞᱮ ᱚᱲᱟᱜ ᱛᱮ, ᱚᱱᱟ ᱞᱟᱹᱭᱟᱹᱧ ᱢᱮ᱾ ᱟᱫᱚ ᱴᱷᱩᱢᱯᱩ ᱫᱟ, ᱵᱚᱦᱚᱜ ᱫᱚ ᱪᱤᱠᱟᱹᱛᱮ ᱟᱡ ᱟᱡ ᱛᱮᱫᱚ ᱞᱚᱞᱚᱜ ᱠᱟᱱᱟ? ᱱᱚᱣᱟ ᱥᱩᱨ ᱠᱚᱨᱮ ᱢᱟ ᱥᱮᱸᱜᱮᱞ ᱢᱟ ᱵᱟᱝ ᱡᱩᱞ ᱟᱠᱟᱱᱟ ᱛᱚ᱾ ᱪᱩᱯ ᱥᱟᱲᱟ ᱯᱚᱴᱨᱟ, ᱛᱷᱤᱨᱩᱜ ᱢᱮᱭᱟ, ᱛᱷᱤᱨᱩᱜ ᱢᱮ, ᱮᱠᱫᱚᱢ ᱛᱷᱤᱨᱩᱜ ᱢᱮ᱾ ᱤᱧ ᱦᱟᱱᱟ ᱱᱟᱣᱟ ᱠᱟᱛᱷᱟ ᱢᱮᱱ ᱢᱮᱱᱛᱮᱢ ᱯᱟᱜᱽᱞᱟ ᱪᱟᱵᱟ ᱠᱤᱫᱤᱧᱟ᱾ ᱭᱟ, ᱛᱮᱦᱮᱧ ᱦᱚᱸ ᱟᱞᱮ ᱚᱲᱟᱜ ᱛᱮ ᱟᱢ ᱵᱤᱸᱰᱟᱹ ᱜᱚᱜ ᱮᱢ ᱥᱮᱱᱚᱜᱼᱟ ᱥᱮ ᱵᱟᱝᱟ 300 ᱴᱟᱠᱟ ᱢᱩᱡᱽᱨᱤ ᱛᱮ, ᱤᱱᱟᱹ ᱠᱟᱛᱷᱟ ᱛᱮᱫ ᱞᱟᱹᱭᱟᱹᱧ ᱢᱮ᱾ ᱟᱪᱪᱷᱟ ᱴᱷᱩᱢᱯᱩ ᱫᱟ, ᱛᱮᱦᱮᱧᱤᱧ ᱥᱮᱱᱚᱜ ᱠᱷᱟᱱ 300 ᱴᱟᱠᱟ ᱢᱩᱡᱽᱨᱤ, ᱟᱨ ᱜᱟᱯᱟ ᱩᱛᱟᱹᱨᱤᱧ ᱥᱮᱱᱚᱜ ᱠᱷᱟᱱ ᱫᱚ ᱛᱤᱱᱟᱹᱜ ᱴᱟᱠᱟ ᱢᱩᱡᱽᱨᱤ ᱛᱮ? ᱜᱟᱯᱟ ᱫᱚᱭᱟ 1000 ᱴᱟᱠᱟ, ᱵᱚᱫᱢᱟᱥ ᱥᱟᱲᱟ᱾ ᱜᱟᱯᱟ ᱫᱚ 1000 ᱴᱟᱠᱟ? ᱛᱚᱵᱮ ᱫᱚ ᱴᱷᱩᱢᱯᱩ ᱫᱟ, ᱤᱧ ᱫᱚ ᱜᱟᱯᱟ ᱜᱤᱧ ᱥᱮᱱᱚᱜᱼᱟ᱾ ᱫᱷᱟᱹᱴ ᱥᱟᱲᱟ, ᱟᱢ ᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱ ᱛᱤᱧᱟ ᱤᱧᱟᱹᱜ ᱠᱟᱛᱷᱟ᱾ ᱭᱟ, ᱛᱮᱦᱮᱧᱚᱜ ᱮᱢ ᱪᱟᱞᱟᱜᱼᱟ 300 ᱴᱟᱠᱟ ᱢᱩᱡᱽᱨᱤ, ᱛᱮᱦᱮᱧ ᱤᱧ ᱱᱤᱦᱟᱹᱛᱤ ᱢᱩᱞᱤᱭᱟᱹ ᱛᱤᱧ ᱫᱚᱨᱠᱟᱨ᱾ ᱟᱢ ᱪᱮᱫᱟᱜ ᱵᱟᱢ ᱵᱩᱡᱷᱟᱹᱣᱮᱫᱼᱟ ᱢᱟᱥᱮ? ᱦᱟᱱᱛᱮ ᱱᱟᱛᱮ ᱞᱟᱹᱭ ᱠᱟᱛᱮᱫ ᱤᱧᱟᱹᱜ ᱵᱚᱦᱚᱜ ᱮᱢ ᱠᱷᱟᱨᱟᱯ ᱪᱟᱵᱟᱭᱮᱫ ᱛᱤᱧᱟ᱾ ᱟᱪᱪᱷᱟ ᱴᱷᱩᱢᱯᱩ ᱫᱟ, ᱦᱟᱱᱛᱮ ᱱᱟᱛᱮ ᱢᱮᱱᱛᱮ ᱡᱚᱠᱷᱚᱱ ᱵᱚᱦᱚᱜ ᱠᱷᱟᱨᱟᱯᱚᱜ ᱠᱟᱱᱟ, ᱛᱚᱵᱮ ᱫᱚ ᱥᱤᱫᱷᱟᱹ ᱥᱤᱫᱷᱟᱹ ᱜᱤᱧ ᱢᱮᱱᱮᱫᱼᱟ, ᱤᱧ ᱢᱟ ᱵᱤᱸᱰᱟᱹ ᱜᱮᱥᱮᱱ ᱤᱧ ᱜᱚᱜᱟ, ᱦᱩᱲᱩ ᱫᱚ ᱚᱠᱚᱭ ᱜᱚᱜ ᱛᱮ? ᱫᱷᱟᱹᱴ ᱥᱟᱲᱟ, ᱟᱢ ᱫᱚᱭᱟ ᱢᱟᱹᱱᱢᱤ ᱥᱮ ᱪᱤᱞᱤ ᱠᱟᱱᱟᱢ? ᱵᱩᱡᱷᱟᱹᱣ ᱜᱮ ᱵᱟᱹᱧ ᱵᱩᱡᱷᱟᱹᱣ ᱦᱚᱪᱚ ᱫᱟᱲᱮᱭᱟᱢ ᱠᱟᱱᱟ᱾ ᱮᱭᱟ, ᱵᱤᱸᱰᱟᱹ ᱡᱩᱫᱤᱢ ᱜᱚᱜᱟ, ᱵᱤᱸᱰᱟᱹ ᱥᱟᱞᱟᱜ ᱛᱮᱜᱮ ᱦᱩᱲᱩ ᱦᱚᱸ ᱞᱟᱴᱷᱟ ᱠᱚᱜᱼᱟ᱾ ᱪᱮᱫᱟᱜ ᱵᱟᱢ ᱵᱩᱡᱷᱟᱹᱣᱮᱫᱼᱟ ᱢᱟᱥᱮ? ᱤᱧ ᱜᱮᱢ ᱯᱟᱜᱽᱞᱟ ᱪᱟᱵᱟᱹᱧ ᱠᱟᱱᱟ᱾ ᱟᱫᱚ ᱴᱷᱩᱢᱯᱩ ᱫᱟ, ᱵᱤᱸᱰᱟᱹ ᱥᱟᱞᱟᱜ ᱛᱮ ᱡᱚᱠᱷᱚᱱ ᱦᱩᱲᱩ ᱞᱟᱴᱷᱟ ᱠᱚᱜᱼᱟ, ᱛᱚᱵᱮ ᱫᱚ ᱚᱱᱟ ᱞᱟᱴᱷᱟ ᱦᱩᱲᱩ ᱜᱤᱧ ᱜᱚᱜᱟ ᱥᱮ ᱮᱠᱷᱮᱱ ᱵᱤᱸᱰᱟᱹ ᱛᱮ ᱤᱧ ᱜᱚᱜᱟ? ᱟᱭᱳ ᱜᱚ, ᱟᱭᱳ ᱜᱚ, ᱟᱭᱳ ᱜᱚ, ᱤᱧ ᱫᱩᱧ ᱯᱟᱜᱽᱞᱟ ᱪᱟᱵᱟᱭᱮᱱᱟ, ᱤᱧ ᱫᱚ ᱟᱫᱚ ᱵᱟᱹᱧ ᱵᱟᱧᱪᱟᱜᱼᱟ᱾ ᱮᱭᱟ, ᱪᱮᱫᱟᱜ ᱵᱟᱢ ᱵᱩᱡᱷᱟᱹᱣᱮᱫᱼᱟ ᱢᱟᱥᱮ? ᱟᱢᱟᱜ ᱠᱟᱛᱷᱟ ᱟᱸᱡᱚᱢ ᱛᱮ ᱤᱧᱟᱹᱜ ᱵᱚᱦᱚᱜ ᱠᱚ ᱫᱷᱟᱸᱭ ᱫᱷᱟᱸᱭ ᱟᱹᱪᱩᱨᱚᱜ ᱠᱟᱱᱟ᱾ ᱮ ᱴᱷᱩᱢᱯᱩ ᱫᱟ, ᱵᱚᱦᱚᱜ ᱢᱟ ᱥᱤᱫᱷᱟᱹ ᱜᱮ ᱢᱮᱱᱟᱜᱼᱟ, ᱛᱤᱱ ᱨᱮ ᱟᱫᱚ ᱟᱹᱪᱩᱨᱮᱱᱟ? ᱵᱟᱝᱟ, ᱵᱟᱝᱟ, ᱟᱫᱚ ᱤᱧ ᱫᱚ ᱵᱟᱹᱧ ᱵᱟᱧᱪᱟᱜᱼᱟ᱾ ᱥᱟᱵ ᱠᱷᱟᱱ ᱫᱚ ᱥᱟᱵᱤᱧ ᱯᱮ, ᱵᱟᱠᱷᱟᱡ ᱫᱚ ᱤᱧ ᱫᱚ ᱱᱚᱰᱮ ᱜᱤᱧ ᱜᱚᱡ ᱩᱛᱟᱹᱨᱚᱜᱼᱟ᱾ ᱮ ᱴᱷᱩᱢᱯᱩ ᱫᱟ, ᱴᱷᱩᱢᱯᱩ ᱫᱟ, ᱭᱟ ᱵᱮᱨᱮᱫ ᱢᱮ, ᱵᱩᱞ ᱦᱚᱲ ᱞᱮᱠᱟᱢ ᱜᱩᱲᱫᱟᱹᱭᱮᱱ ᱫᱚ᱾ ᱭᱟ ᱵᱮᱨᱮᱫ ᱢᱮ ᱴᱷᱩᱢᱯᱩ ᱫᱟ, ᱤᱧ ᱦᱚᱦᱚᱢ ᱦᱮᱡ ᱟᱠᱟᱱ ᱫᱚ, ᱵᱤᱸᱰᱟᱹ ᱜᱚᱜ ᱞᱟᱝ ᱥᱮᱱᱚᱜ ᱫᱚ᱾ ᱭᱟ ᱟᱢ ᱢᱟᱢ ᱜᱩᱲᱫᱟᱹᱭᱮᱱ, ᱵᱤᱸᱰᱟᱹ ᱫᱚ ᱟᱫᱚ ᱚᱠᱚᱭ ᱜᱚᱜᱟᱭ?" ᱫᱷᱟᱹᱴ ᱥᱟᱲᱟ, ᱱᱩᱭ ᱴᱷᱩᱢᱯᱩ ᱫᱟ ᱵᱟᱭ ᱟᱸᱡᱚᱢ ᱞᱮᱫ ᱜᱮᱭᱟ᱾ ᱟᱨᱮ, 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 ᱚᱠᱚᱭ ᱯᱮ ᱢᱮᱱ ᱫᱟᱲᱮᱭᱟᱜᱼᱟ, ᱱᱮᱛᱟᱨ ᱢᱟ ᱱᱟᱦᱟᱜ ᱡᱩᱜᱽ ᱨᱮ ᱵᱤᱸᱰᱟᱹ ᱠᱚᱢᱟ ᱢᱮᱥᱤᱱ ᱛᱮᱵᱚᱱ ᱫᱟᱞᱮᱜᱼᱟ᱾ ᱛᱚᱵᱮ ᱡᱟᱦᱟᱸ ᱛᱤᱱ ᱨᱮ ᱟᱵᱚ ᱟᱵᱚᱨᱤᱱ ᱮᱨᱟ ᱪᱮᱛᱟᱱ ᱨᱮᱵᱚᱱ ᱨᱟᱹᱜᱤᱜ ᱠᱟᱱᱟ, ᱫᱟᱞ ᱥᱟᱱᱟᱭᱮᱫ ᱵᱚᱱᱟ, ᱢᱮᱥᱤᱱ ᱛᱮ ᱫᱟᱞ ᱫᱚ ᱵᱟᱝ ᱜᱟᱱᱚᱜ ᱛᱮ?